ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱢᱟᱦᱨᱟ ᱨᱮᱭᱟᱜ ᱠᱟᱛᱷᱟ᱾ ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝᱵᱚᱱ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱱᱚᱝᱠᱟᱱ ᱠᱟᱹᱦᱱᱤ ᱠᱚ ᱟᱨᱚ ᱧᱟᱢ ᱞᱟᱹᱜᱤᱫ ᱪᱮᱱᱮᱞ ᱛᱮᱫ ᱥᱟᱵᱥᱠᱨᱟᱭᱤᱵ ᱥᱟᱶᱛᱮ ᱜᱷᱚᱱᱴᱟ ᱪᱤᱱᱦᱟᱹ ᱨᱮ ᱡᱚᱴᱮᱫ ᱫᱚ ᱟᱞᱚᱵᱚᱱ ᱦᱤᱲᱤᱧ ᱢᱟ᱾ ᱥᱮᱫᱟᱭ ᱡᱚᱠᱷᱮᱡ ᱢᱤᱫᱴᱟᱝ ᱠᱤᱥᱟᱹᱬᱮ ᱛᱟᱦᱮᱸ ᱠᱟᱱᱟ, ᱟᱨ ᱩᱱᱤ ᱨᱮᱱ ᱫᱚ ᱟᱹᱰᱤ ᱩᱛᱟᱹᱨ ᱜᱟᱹᱭ ᱠᱚ ᱛᱟᱦᱮᱸ ᱠᱟᱱ ᱛᱟᱭᱟ᱾ ᱟᱫᱚ ᱩᱱᱠᱩ ᱜᱟᱹᱭ ᱜᱩᱯᱤ ᱠᱚ ᱞᱟᱹᱜᱤᱫ ᱢᱤᱫᱴᱟᱝ ᱢᱟᱦᱨᱟ ᱠᱚ ᱫᱚᱦᱚ ᱠᱮᱫᱮᱭᱟ᱾ ᱩᱱᱤ ᱢᱟᱦᱨᱟ ᱜᱮ ᱩᱱᱠᱩ ᱜᱟᱹᱭ ᱫᱚ ᱩᱨᱱᱤ ᱵᱤᱨ ᱠᱚᱨᱮᱭ ᱜᱩᱯᱤ ᱠᱟᱱ ᱛᱟᱦᱮᱸ ᱠᱟᱱᱟ᱾ ᱟᱫᱚ ᱜᱩᱯᱤ ᱜᱩᱯᱤ ᱛᱮ ᱢᱤᱫ ᱫᱤᱱ ᱫᱚ ᱢᱤᱫᱴᱟᱝ ᱜᱟᱹᱭ ᱛᱤᱱ ᱨᱮᱪᱚᱝ ᱚᱱᱟ ᱩᱨᱱᱤ ᱵᱤᱨ ᱨᱮᱜᱮᱭ ᱵᱩᱥᱟᱹᱜ ᱟᱫ ᱦᱚᱪᱚ ᱠᱮᱫᱮᱭᱟ, ᱵᱟᱭ ᱫᱤᱥᱟᱹ ᱞᱮᱫᱮᱭᱟ᱾ ᱟᱫᱚ ᱟᱹᱭᱩᱵ ᱵᱮᱨ ᱚᱲᱟᱜ ᱛᱮᱭ ᱞᱟᱜᱟ ᱟᱹᱜᱩᱭᱮᱫ ᱠᱚᱣᱟ, ᱩᱱ ᱡᱚᱠᱷᱟᱡ ᱮ ᱞᱮᱠᱷᱟᱭᱮᱫ ᱠᱚᱫᱚ ᱢᱤᱫᱴᱟᱝ ᱜᱟᱹᱭ ᱛᱚ ᱵᱟᱹᱱᱩᱜ ᱜᱮᱭᱟ᱾ ᱩᱱᱨᱮ ᱛᱟᱭᱚᱢ ᱥᱮᱱᱮ ᱵᱮᱸᱜᱮᱫ ᱠᱮᱫ ᱠᱷᱟᱱᱮ ᱧᱮᱞᱮ ᱫᱚ ᱜᱟᱹᱭ ᱮᱥᱠᱟᱨ ᱜᱮᱭ ᱧᱤᱨ ᱦᱤᱡᱩᱜ ᱠᱟᱱᱟ, ᱢᱤᱦᱩ ᱫᱚ ᱵᱟᱭ ᱟᱹᱜᱩ ᱛᱟᱨᱟᱭᱮ ᱠᱟᱱᱟ᱾ ᱠᱷᱟᱱ ᱜᱮ ᱢᱚᱱᱮ ᱨᱮᱭ ᱦᱮᱞᱮᱫ ᱟᱫᱟ, ᱠᱤᱥᱟᱹᱬ ᱱᱟᱦᱟᱜ ᱪᱮᱫ ᱪᱚᱭ ᱢᱤᱛᱟᱹᱧᱟ᱾ ᱟᱫᱚ ᱚᱲᱟᱜ ᱛᱮᱭ ᱞᱟᱜᱟ ᱤᱫᱤ ᱠᱮᱫ ᱠᱚ ᱠᱷᱟᱱ ᱩᱱᱤ ᱜᱩᱯᱤᱭᱤᱡ ᱫᱚ ᱵᱟᱭ ᱞᱟᱹᱭ ᱞᱮᱫᱟ ᱵᱩᱥᱟᱹᱜ ᱟᱫ ᱦᱚᱪᱚ ᱟᱠᱟᱫᱮᱭᱟᱭ ᱢᱮᱱᱛᱮ᱾ ᱠᱷᱟᱱ ᱜᱮ ᱩᱱᱤ ᱜᱟᱹᱭ ᱫᱚ ᱵᱮᱡᱟᱭᱮ ᱵᱷᱚᱠᱨᱟᱜ ᱠᱟᱱᱟ᱾ ᱠᱷᱟᱱ ᱜᱮ ᱠᱤᱥᱟᱹᱬ ᱫᱚ ᱢᱟᱦᱨᱟᱭ ᱠᱩᱞᱤ ᱠᱮᱫᱮᱭᱟ, ᱦᱮᱸᱫᱟᱭᱟ, ᱚᱠᱚᱭᱴᱟᱜ ᱜᱟᱹᱭ ᱵᱮᱡᱟᱭᱮ ᱵᱷᱚᱠᱨᱟᱜ ᱠᱟᱱ ᱫᱚ? ᱪᱮᱫᱟᱜ ᱮ ᱵᱷᱚᱠᱨᱟᱜ ᱠᱟᱱᱟ? ᱢᱤᱦᱩ ᱫᱚ ᱢᱮᱱᱟᱭᱟ ᱥᱮ ᱵᱟᱝ? ᱟᱫᱚ ᱩᱱᱤ ᱢᱟᱦᱨᱟᱭ ᱢᱮᱱ ᱠᱮᱫᱟ, ᱱᱩᱭ ᱨᱮᱱ ᱢᱤᱦᱩ ᱫᱚ ᱚᱠᱟ ᱨᱮᱪᱚᱧ ᱵᱩᱥᱟᱹᱜ ᱟᱫ ᱦᱚᱪᱚ ᱠᱮᱫᱮᱭᱟ, ᱵᱟᱹᱧ ᱫᱤᱥᱟᱹ ᱞᱮᱫᱮᱭᱟ, ᱚᱱᱟᱛᱮ ᱱᱩᱭ ᱜᱟᱹᱭ ᱫᱚᱭ ᱵᱷᱚᱠᱨᱟᱜ ᱠᱟᱱᱟ᱾ ᱠᱷᱟᱱ ᱜᱮ ᱩᱱᱤ ᱠᱤᱥᱟᱹᱬ ᱫᱚᱭ ᱮᱫᱽᱨᱮᱭᱮᱱ ᱛᱮ ᱩᱱᱤ ᱢᱟᱦᱨᱟ ᱫᱚ ᱵᱚᱜᱮ ᱛᱮᱭ ᱨᱳᱦᱮᱫ ᱠᱮᱫᱮᱭᱟ ᱦᱤᱨᱠᱷᱟᱹ ᱜᱮ᱾ ᱚᱱᱠᱟᱭ ᱨᱳᱦᱮᱫ ᱠᱮᱫᱮ ᱠᱷᱟᱱ ᱩᱱᱤ ᱢᱟᱦᱨᱟ ᱫᱚ ᱟᱡᱟᱜ ᱴᱷᱮᱸᱜᱟ ᱟᱨ ᱥᱤᱞᱤᱭ ᱥᱟᱵ ᱠᱮᱫᱟ ᱟᱨ ᱧᱤᱫᱟᱹ ᱜᱮ ᱩᱱᱤ ᱢᱤᱦᱩ ᱧᱟᱯᱟᱢᱮ ᱪᱟᱞᱟᱣ ᱮᱱᱟ᱾ ᱵᱤᱨ ᱵᱷᱤᱛᱨᱤᱭ ᱵᱚᱞᱚᱭᱮᱱ ᱠᱷᱟᱱ ᱛᱚᱭ ᱮᱥᱠᱟᱨᱚᱜ ᱠᱟᱱᱟ ᱟᱨᱮ ᱢᱮᱱᱮᱫᱟ, ᱱᱤᱛ ᱧᱤᱫᱟᱹ ᱫᱚ ᱪᱤᱠᱟᱹᱛᱤᱧ ᱧᱟᱢᱮᱭᱟ? ᱧᱮᱞ ᱦᱚᱸ ᱵᱟᱹᱧ ᱧᱮᱞ ᱧᱟᱢ ᱫᱟᱲᱮᱭᱟᱭᱟ᱾ ᱟᱨ ᱩᱱᱤ ᱢᱤᱦᱩ ᱫᱚ ᱚᱦᱚᱸᱭ ᱵᱷᱚᱠᱨᱟᱣ ᱥᱟᱰᱮ ᱠᱮᱭᱟ, ᱱᱟᱦᱟᱜ ᱤᱧ ᱦᱟᱨᱟᱱᱚᱜᱼᱟ, ᱢᱤᱦᱩ ᱫᱚ ᱵᱟᱹᱧ ᱧᱟᱢ ᱫᱟᱲᱮᱣᱟᱭᱟ᱾ ᱚᱱᱠᱟᱭ ᱦᱩᱫᱤᱥ ᱵᱟᱲᱟ ᱠᱮᱫ ᱛᱮᱭ ᱢᱮᱱ ᱠᱮᱫᱟ, ᱱᱚᱣᱟ ᱧᱤᱫᱟᱹ ᱫᱚ ᱱᱚᱛᱮ ᱨᱮᱜᱮᱧ ᱛᱟᱦᱮᱸ ᱟᱸᱜᱟ ᱞᱮᱱ ᱜᱮ, ᱜᱟᱯᱟ ᱥᱮᱛᱟᱜ ᱱᱟᱦᱟᱜ ᱤᱧ ᱯᱟᱱᱛᱮᱭᱮᱭᱟ᱾ ᱟᱫᱚ ᱜᱚᱴᱮ ᱥᱟᱦᱟᱱᱮ ᱧᱟᱢ ᱠᱮᱫᱟ ᱟᱨ ᱚᱱᱟ ᱠᱷᱚᱱ ᱥᱮᱸᱜᱮᱞ ᱜᱷᱟᱰᱨᱟᱣ ᱛᱩᱫ ᱠᱟᱛᱮᱭ ᱡᱳᱞ ᱠᱮᱫᱟ᱾ ᱟᱫᱚᱭ ᱡᱳᱨᱳᱜ ᱟᱠᱟᱱᱟ ᱟᱨ ᱮ ᱵᱷᱟᱵᱽᱱᱟ ᱡᱚᱝ ᱠᱟᱱᱟ᱾ ᱟᱨᱦᱚᱸᱭ ᱦᱩᱫᱤᱥ ᱠᱮᱫᱟ, ᱫᱩᱨ ᱨᱮ, ᱤᱧ ᱮᱥᱠᱟᱨ ᱜᱮ ᱱᱚᱣᱟ ᱵᱤᱨ ᱵᱷᱤᱛᱤᱨ ᱨᱮ ᱢᱤᱱᱟᱹᱧᱟ, ᱥᱮᱸᱜᱮᱞ ᱫᱚ ᱵᱟᱹᱧ ᱡᱳᱞᱟ, ᱵᱟᱝᱠᱷᱟᱱ ᱱᱟᱦᱟᱜ ᱡᱟᱦᱟᱱ ᱠᱚᱠᱚ ᱧᱟᱢᱮᱧᱟ᱾ ᱚᱱᱠᱟᱭ ᱦᱩᱫᱤᱥ ᱠᱮᱫ ᱛᱮ ᱟᱡᱟᱜ ᱴᱷᱮᱸᱜᱟ ᱛᱮ ᱥᱮᱸᱜᱮᱞ ᱫᱚᱭ ᱥᱚᱵᱚᱜ ᱤᱲᱤᱡ ᱠᱮᱫᱟ ᱟᱨ ᱟᱡ ᱫᱚ ᱫᱟᱨᱮ ᱪᱚᱴ ᱨᱮᱭ ᱫᱮᱡ ᱮᱱᱟ ᱜᱤᱛᱤᱡ ᱞᱟᱹᱜᱤᱫ᱾ ᱟᱨ ᱟᱭᱟᱜ ᱴᱷᱮᱸᱜᱟ ᱟᱨ ᱥᱤᱞᱤ ᱫᱚ ᱚᱸᱰᱮ ᱚᱛ ᱨᱮᱜᱮᱭ ᱵᱟᱹᱜᱤᱭᱟᱫᱟ᱾ ᱤᱱᱟᱹ ᱢᱤᱫ ᱜᱷᱟᱹᱲᱤᱡ ᱠᱷᱟᱱ ᱜᱮ ᱠᱩᱞ ᱫᱚ ᱢᱟᱱᱣᱟ ᱵᱟᱥᱛᱮᱭ ᱦᱮᱡ ᱜᱚᱫ ᱮᱱᱛᱮᱭ ᱫᱩᱲᱩᱵ ᱜᱚᱫ ᱮᱱᱟ ᱩᱱᱤ ᱢᱟᱦᱨᱟ ᱡᱚᱢᱮ ᱞᱟᱹᱜᱤᱫ᱾ ᱟᱫᱚ ᱩᱱᱨᱮ ᱴᱷᱮᱸᱜᱟ ᱟᱨ ᱥᱤᱞᱤ ᱠᱤᱱ ᱜᱟᱞᱢᱟᱨᱟᱣ ᱡᱚᱝ ᱠᱟᱱᱟ᱾ ᱢᱮᱱ ᱮᱫᱟ ᱠᱤᱱ, "ᱫᱮ ᱵᱷᱟᱞᱟ, ᱱᱤᱛ ᱫᱚ ᱟᱞᱟᱝ ᱨᱮᱱ ᱠᱤᱥᱟᱹᱬ ᱨᱮᱱ ᱵᱟᱹᱭᱨᱤ ᱫᱚᱭ ᱦᱮᱡ ᱮᱱᱟ, ᱫᱮ ᱩᱱᱤ ᱞᱟᱝ ᱵᱟᱧᱪᱟᱣᱮᱭᱟ᱾" ᱩᱱᱨᱮ ᱴᱷᱮᱸᱜᱟ ᱫᱚᱭ ᱢᱮᱱ ᱠᱮᱫᱟ, "ᱦᱮᱸ ᱢᱟ ᱦᱮᱸ ᱜᱮ, ᱢᱮᱱᱠᱷᱟᱱ ᱤᱧ ᱜᱮᱛᱚ ᱢᱮᱫ ᱮ ᱠᱟᱲᱟ ᱠᱮᱫ ᱛᱤᱧᱟ, ᱪᱤᱠᱟᱹᱛᱤᱧ ᱞᱟᱹᱲᱦᱟᱹᱭ ᱫᱟᱲᱮᱭᱟᱜᱼᱟ? ᱤᱧ ᱫᱚ ᱟᱥᱚᱞ ᱫᱟᱲᱮ ᱜᱮ ᱨᱟᱹᱯᱩᱫ ᱮᱱ ᱛᱤᱧᱟ, ᱢᱟ ᱟᱢ ᱜᱮ ᱵᱟᱧᱪᱟᱣᱮ ᱛᱟᱞᱟᱝ ᱢᱮ᱾" ᱟᱫᱚ ᱥᱤᱞᱤᱭᱮ ᱢᱮᱱ ᱠᱮᱫᱟ, "ᱟᱪᱪᱷᱟ, ᱮᱸᱰᱮᱠᱷᱟᱱᱤᱧ ᱞᱟᱹᱲᱦᱟᱹᱭ ᱜᱮᱞᱟᱜᱼᱟ᱾" ᱟᱫᱚ ᱩᱱᱨᱮ ᱚᱱᱟ ᱥᱤᱞᱤ ᱫᱚ ᱦᱩᱨᱞᱟᱹ ᱟᱹᱪᱩᱨᱚᱜ ᱠᱟᱱᱟ, ᱟᱡ ᱠᱟᱛᱷᱟᱭ ᱚᱠᱚᱭᱮ ᱜᱷᱤᱨᱭᱟᱹᱣᱮᱫ ᱞᱮᱠᱟᱜᱮ, ᱟᱨ ᱵᱷᱟᱱ ᱵᱷᱟᱱ ᱥᱟᱰᱮ ᱠᱟᱱᱟ᱾ ᱟᱨ ᱩᱱᱤ ᱠᱩᱞ ᱫᱚ ᱠᱟᱛᱷᱟᱭ ᱚᱱᱟ ᱟᱸᱡᱚᱢ ᱛᱮᱭ ᱵᱚᱛᱚᱨᱮᱱᱟ ᱟᱨᱮ ᱢᱮᱱ ᱠᱮᱫᱟ, "ᱟᱭᱳ, ᱦᱚᱲ ᱛᱮᱫ ᱢᱟ ᱵᱟᱭ ᱧᱮᱞᱚᱜ ᱠᱟᱱ, ᱟᱫᱚ ᱪᱮᱫ ᱴᱷᱮᱱ ᱚᱱᱠᱟ ᱫᱚ ᱥᱟᱰᱮ ᱠᱟᱱᱟ? ᱥᱮ ᱪᱤᱞᱤᱭᱮ ᱵᱷᱮᱱᱟᱣᱤᱧ ᱠᱟᱱᱟ?" ᱚᱱᱠᱟ ᱥᱟᱰᱮ ᱠᱟᱱᱛᱮ ᱠᱩᱞ ᱫᱚ ᱵᱟᱭ ᱥᱩᱨ ᱫᱟᱲᱮᱭᱟᱫᱟ᱾ ᱚᱸᱰᱮ ᱫᱩᱲᱩᱵ ᱠᱟᱛᱮ ᱜᱮ ᱟᱸᱜᱟ ᱠᱮᱫ ᱠᱷᱟᱱᱮ ᱪᱟᱞᱟᱣ ᱱᱟᱯᱚᱲᱮᱱᱟ᱾ ᱟᱨ ᱚᱱᱟ ᱥᱤᱞᱤ ᱦᱚᱸ ᱛᱷᱤᱨ ᱮᱱᱟ᱾ ᱟᱫᱚ ᱥᱮᱛᱟᱜ ᱮᱱ ᱠᱷᱟᱱ ᱜᱮ ᱩᱱᱤ ᱜᱟᱹᱭ ᱫᱚ ᱵᱷᱚᱠᱨᱟᱣ ᱵᱷᱚᱠᱨᱟᱣ ᱛᱮ ᱵᱤᱨ ᱛᱮᱭ ᱧᱤᱨ ᱵᱚᱞᱚᱭᱮᱱᱟ᱾ ᱠᱷᱟᱱ ᱩᱱᱤ ᱢᱟᱦᱨᱟ ᱫᱚ ᱦᱟᱠᱚ ᱯᱟᱠᱚ ᱫᱟᱨᱮ ᱠᱷᱚᱱ ᱟᱬᱜᱚᱭᱮᱱ ᱛᱮ ᱚᱱᱟ ᱴᱷᱮᱸᱜᱟ ᱟᱨ ᱥᱤᱞᱤᱭ ᱥᱟᱵ ᱠᱮᱫ ᱛᱮ ᱩᱱᱤ ᱜᱟᱹᱭ ᱛᱟᱭᱚᱢ ᱛᱟᱭᱚᱢ ᱛᱮᱭ ᱪᱟᱞᱟᱣ ᱮᱱᱟ᱾ ᱩᱱᱤ ᱜᱟᱹᱭ ᱟᱡ ᱨᱮᱱ ᱢᱤᱦᱩ ᱴᱷᱮᱱᱮ ᱪᱟᱞᱟᱣ ᱮᱱ ᱛᱮᱭ ᱠᱩᱞᱤᱭᱮ ᱠᱟᱱᱟ, "ᱟᱢ ᱫᱚ ᱵᱟᱪᱷᱟ ᱛᱮᱦᱮᱧ ᱧᱤᱫᱟᱹ ᱫᱚ ᱟᱹᱰᱤ ᱦᱟᱨᱠᱮᱛ ᱛᱮᱢ ᱟᱸᱜᱟᱭᱮᱱᱟ, ᱛᱤᱱᱟᱹᱜ ᱪᱚᱝ ᱡᱟᱹᱱᱤᱡ ᱨᱟᱵᱟᱝ ᱠᱮᱫ ᱢᱮᱭᱟ?" ᱟᱫᱚ ᱩᱱᱨᱮ ᱩᱱᱤ ᱢᱤᱦᱩᱭ ᱨᱚᱲ ᱨᱩᱣᱟᱹᱲ ᱠᱮᱫᱟ, "ᱵᱟᱝᱟ ᱟᱭᱳ, ᱤᱧ ᱫᱚ ᱵᱟᱹᱧ ᱦᱟᱨᱠᱮᱛ ᱞᱮᱱᱟ᱾ ᱱᱚᱣᱟ ᱯᱩᱱᱭᱟ ᱡᱟᱸᱜᱟᱧ ᱞᱮᱵᱮᱫ ᱟᱠᱟᱱ, ᱱᱚᱣᱟ ᱯᱩᱱ ᱜᱷᱟᱜᱽᱨᱟ ᱴᱟᱠᱟ ᱪᱮᱛᱟᱱ ᱨᱤᱧ ᱞᱮᱵᱮᱫ ᱟᱠᱟᱱᱟ᱾ ᱟᱨ ᱱᱚᱣᱟ ᱴᱟᱠᱟ ᱪᱮᱛᱟᱱ ᱨᱤᱧ ᱵᱩᱨᱩᱢ ᱞᱮᱱᱛᱮ ᱞᱟᱛᱟᱨ ᱠᱷᱚᱱ ᱞᱚᱞᱚ ᱜᱮ ᱨᱟᱠᱟᱵ ᱟᱹᱫᱤᱧ ᱛᱮ ᱵᱟᱹᱧ ᱦᱟᱨᱠᱮᱛ ᱞᱮᱱᱟ᱾" ᱟᱨ ᱱᱚᱛᱮ ᱩᱱᱤ ᱢᱟᱦᱨᱟ ᱫᱚ ᱱᱚᱣᱟ ᱠᱚ ᱡᱷᱚᱛᱚ ᱠᱟᱛᱷᱟᱭ ᱟᱸᱡᱚᱢ ᱠᱮᱫᱟ᱾ ᱟᱨ ᱩᱱᱤ ᱜᱟᱹᱭᱮ ᱪᱟᱞᱟᱣ ᱮᱱ ᱠᱷᱟᱱ ᱩᱱᱤ ᱢᱟᱦᱨᱟ ᱫᱚᱭ ᱢᱮᱱ ᱠᱮᱫᱟ, "ᱥᱟᱹᱨᱤ ᱥᱮ ᱱᱟᱥᱮ ᱵᱷᱟᱞᱟᱧ ᱞᱟᱭᱟ?" ᱟᱫᱚ ᱩᱱᱤ ᱢᱤᱦᱩᱭ ᱵᱩᱨᱩᱢ ᱟᱸᱜᱟ ᱞᱮᱱ ᱴᱷᱮᱱᱮ ᱞᱟ ᱠᱮᱫ ᱠᱷᱟᱱ ᱥᱟᱹᱨᱤᱜᱮ ᱯᱩᱱᱭᱟ ᱜᱷᱟᱜᱽᱨᱟ ᱨᱮᱭᱟᱜ ᱠᱟᱝᱠᱷᱟ ᱜᱮᱭ ᱞᱟ ᱧᱟᱢ ᱠᱮᱫᱟ᱾ ᱠᱷᱟᱱᱮ ᱢᱮᱱ ᱠᱮᱫᱟ, "ᱵᱟᱝᱟ, ᱥᱟᱹᱨᱤᱜᱮ ᱩᱱᱤ ᱢᱤᱦᱩ ᱫᱚ ᱴᱷᱤᱠ ᱜᱮᱭ ᱢᱮᱱ ᱞᱮᱫᱟ᱾ ᱛᱚᱵᱮ ᱱᱚᱣᱟ ᱴᱟᱠᱟ ᱚᱲᱟᱜ ᱛᱮ ᱤᱫᱤ ᱢᱟᱲᱟᱝ ᱤᱧ ᱵᱟᱹᱦᱩᱧ ᱵᱤᱰᱟᱹᱣ ᱞᱮᱜᱮ᱾ ᱵᱷᱟᱞᱟ ᱱᱚᱣᱟ ᱴᱟᱠᱟ ᱫᱚᱧ ᱤᱫᱤ ᱞᱮᱠᱷᱟᱱ ᱫᱚᱭ ᱞᱟᱹᱭ ᱵᱟᱲᱟᱭᱟ ᱥᱮᱭ ᱚᱠᱚᱭᱟ?" ᱚᱱᱠᱟ ᱢᱮᱱ ᱵᱟᱲᱟ ᱠᱟᱛᱮᱫ ᱮᱱ ᱦᱤᱞᱳᱜ ᱫᱚ ᱵᱟᱭ ᱤᱫᱤ ᱞᱮᱫ ᱛᱮ ᱚᱲᱟᱜ ᱨᱮ ᱥᱮᱱ ᱠᱟᱛᱮᱫ ᱟᱡ ᱵᱟᱹᱦᱩᱭ ᱢᱮᱛᱟᱭ ᱠᱟᱱᱟ, "ᱤᱭᱟᱹ, ᱢᱟ ᱦᱟᱨᱮ ᱯᱷᱟᱨᱮ ᱛᱮᱦᱮᱧ ᱫᱚ ᱫᱟᱠᱟ ᱦᱚᱫᱟᱹᱧ ᱯᱮ, ᱤᱧ ᱫᱚ ᱯᱮᱲᱟ ᱦᱚᱲᱚᱜ ᱤᱧ ᱪᱟᱞᱟᱜ ᱞᱟᱹᱜᱤᱫ᱾" ᱵᱟᱹᱦᱩ ᱛᱮᱫ ᱮ ᱢᱮᱱ ᱠᱮᱫᱟ, "ᱚᱠᱟᱛᱮᱢ ᱪᱟᱞᱟᱜᱼᱟ?" ᱢᱟᱦᱨᱟᱭ ᱢᱮᱱ ᱠᱮᱫᱟ, "ᱨᱟᱡᱟᱜ ᱞᱟᱡ ᱨᱮ ᱦᱚᱨᱚᱭ ᱵᱚᱞᱚ ᱟᱠᱟᱱᱟ, ᱩᱱᱤ ᱧᱮᱧᱮᱞᱤᱧ ᱪᱟᱞᱟᱜ ᱞᱟᱹᱜᱤᱫ᱾" ᱠᱷᱟᱱ ᱜᱮ ᱵᱟᱹᱦᱩ ᱛᱮᱫ ᱫᱚᱭ ᱞᱟᱸᱫᱟ ᱠᱮᱫ ᱛᱮᱭ ᱢᱮᱱ ᱠᱮᱫᱟ, "ᱫᱟᱜ ᱵᱟᱹᱱᱩᱜ ᱟᱹᱱᱤᱡ, ᱪᱮᱠᱟᱛᱤᱧ ᱫᱟᱠᱟᱭᱟ? ᱦᱟᱯᱮ ᱮᱱᱠᱷᱟᱱ ᱫᱟᱜ ᱤᱧ ᱞᱩ ᱟᱹᱜᱩ ᱞᱮᱜᱮ᱾ ᱟᱫᱚ ᱠᱟᱸᱰᱟᱭ ᱦᱮᱨᱢᱮᱫ ᱜᱚᱫ ᱠᱮᱫ ᱛᱮ ᱫᱟᱜ ᱞᱩ ᱟᱹᱰᱤ ᱟᱸᱴ ᱮ ᱛᱟᱲᱟᱢ ᱤᱫᱤᱭᱮᱫ ᱠᱟᱱᱟ᱾ ᱠᱷᱟᱱ ᱜᱮ ᱟᱹᱛᱩ ᱨᱮᱱ ᱢᱟᱹᱭᱡᱩ ᱠᱚᱫᱚ ᱠᱚ ᱧᱮᱞ ᱠᱮᱫᱮ, ᱟᱹᱰᱤ ᱟᱸᱴ ᱮ ᱛᱟᱲᱟᱢᱮᱫ ᱠᱟᱱ᱾ ᱟᱫᱚ ᱵᱟᱠᱚ ᱠᱩᱞᱤ ᱠᱮᱫᱮᱭᱟ, "ᱦᱮᱸᱫᱟ ᱦᱳ, ᱥᱮᱛᱟᱜ ᱨᱮᱜᱮ ᱛᱮᱦᱮᱧ ᱫᱚ ᱵᱮᱡᱟᱭ ᱟᱸᱴ ᱫᱟᱜ ᱯᱮ ᱞᱩᱭᱮᱫ ᱫᱚ?" ᱠᱷᱟᱱ ᱜᱮ ᱩᱱᱤ ᱫᱚᱭ ᱨᱚᱲ ᱜᱚᱫ ᱠᱮᱫᱟ, "ᱦᱮᱸ ᱦᱳ, ᱛᱮᱦᱮᱧ ᱫᱚ ᱥᱮᱛᱟᱜ ᱨᱮᱜᱮ ᱞᱮ ᱞᱩᱭᱮᱫᱟ᱾ ᱵᱟᱝᱢᱟ ᱠᱟᱛᱷᱟᱭ ᱨᱟᱡᱽ ᱟᱜ ᱞᱟᱡ ᱨᱮ ᱦᱚᱨᱚᱭ ᱵᱚᱞᱚ ᱟᱠᱟᱱᱟ, ᱩᱱᱤ ᱧᱮᱞᱮ ᱪᱟᱞᱟᱜ ᱛᱟᱞᱮ ᱞᱟᱹᱜᱤᱫ, ᱩᱱᱤ ᱞᱮ ᱫᱟᱠᱟ ᱦᱚᱫᱟᱭ ᱞᱟᱹᱜᱤᱫ, ᱚᱱᱟᱛᱮ ᱥᱮᱛᱟᱜ ᱨᱮᱜᱮ ᱞᱮ ᱞᱩ ᱤᱫᱤᱭᱮᱫᱟ᱾ ᱚᱱᱮ ᱵᱟᱠᱚ ᱢᱮᱱ, ᱡᱟᱦᱟᱸ ᱢᱤᱫ ᱞᱩᱛᱩᱨ ᱠᱷᱚᱱ ᱵᱟᱨ ᱞᱩᱛᱩᱨ ᱮᱱᱟ ᱢᱮᱱᱠᱷᱟᱱ ᱠᱟᱛᱷᱟ ᱫᱚ ᱵᱟᱝ ᱩᱠᱩᱜᱼᱟ᱾ ᱩᱱᱤ ᱢᱟᱦᱨᱟ ᱟᱹᱭᱢᱟᱹᱭ ᱫᱚᱭ ᱞᱟᱹᱭ ᱠᱮᱫ ᱠᱷᱟᱱ ᱚᱱᱟ ᱠᱟᱛᱷᱟ ᱫᱚ ᱢᱤᱫ ᱜᱷᱟᱹᱲᱤᱡ ᱛᱮ ᱜᱚᱴᱟ ᱰᱟᱢ ᱰᱟᱦᱮ ᱜᱚᱫ ᱮᱱᱟ᱾ ᱟᱫᱚ ᱚᱱᱠᱟ ᱞᱟᱹᱭ ᱞᱟᱹᱭ ᱛᱮ ᱨᱟᱡᱽ ᱴᱷᱮᱱ ᱦᱟᱹᱵᱤᱡ ᱵᱟᱝ ᱥᱮᱴᱮᱨᱮᱱᱟ, ᱠᱷᱟᱱ ᱜᱮ ᱩᱱᱤ ᱨᱟᱡᱽ ᱫᱚ ᱢᱚᱱᱮ ᱢᱚᱱᱮᱛᱮ ᱟᱹᱰᱤᱭᱮ ᱮᱫᱽᱨᱮᱭᱮᱱᱟ ᱟᱨᱮ ᱢᱮᱱ ᱠᱮᱫᱟ, ᱟᱭᱳ, ᱱᱚᱣᱟ ᱠᱟᱛᱷᱟ ᱫᱚ ᱚᱠᱚᱭᱮ ᱩᱪᱷᱟᱹᱱ ᱠᱮᱫᱟ ᱟᱹᱣᱲᱤᱭᱟᱜ ᱛᱮᱫᱚ? ᱤᱧ ᱠᱚ ᱞᱟᱡᱟᱣ ᱪᱟᱵᱟ ᱠᱤᱫᱤᱧ ᱫᱚ᱾ ᱫᱤᱥᱚᱢ ᱥᱩᱫᱽᱫᱷᱟᱹ ᱦᱚᱲ ᱱᱚᱣᱟ ᱠᱚ ᱵᱟᱰᱟᱭ ᱠᱮᱫᱟ, ᱵᱟᱝᱢᱟ ᱨᱟᱡᱽ ᱟᱜ ᱞᱤᱸᱰᱷᱤ ᱨᱮ ᱦᱚᱨᱚᱭ ᱵᱚᱞᱚᱜ ᱠᱟᱱᱟ᱾ ᱵᱟᱝ, ᱱᱚᱣᱟ ᱠᱟᱛᱷᱟ ᱫᱚᱧ ᱥᱟᱵ ᱜᱮᱭᱟ᱾ ᱠᱷᱟᱱ ᱜᱮ ᱨᱟᱡᱽ ᱫᱚ ᱥᱩᱜ ᱴᱤᱡ ᱮ ᱯᱚᱨᱛᱚᱱ ᱠᱮᱫᱟ᱾ ᱚᱠᱚᱭ ᱱᱚᱣᱟ ᱠᱟᱛᱷᱟᱭ ᱨᱚᱲ ᱟᱠᱟᱫᱟ, ᱩᱱᱤ ᱦᱚᱲ ᱫᱚᱵᱚ ᱥᱟᱵᱮᱭᱟ ᱟᱨ ᱥᱟᱵ ᱠᱟᱛᱮ ᱵᱚ ᱠᱩᱞᱤᱭᱮᱭᱟ, ᱛᱤᱥᱮᱢ ᱧᱮᱞ ᱠᱮᱫᱮᱭᱟ ᱨᱟᱡᱽ ᱟᱜ ᱞᱟᱡ ᱨᱮ ᱦᱚᱨᱚ ᱵᱚᱞᱚᱜ ᱫᱚ? ᱢᱟ ᱞᱟᱹᱭ ᱢᱮ, ᱛᱚᱵᱮᱢ ᱪᱷᱩᱴᱤᱜᱼᱟ, ᱟᱨ ᱵᱟᱝᱠᱷᱟᱱ ᱫᱚᱞᱮ ᱜᱚᱡ ᱢᱮᱭᱟ᱾ ᱪᱮᱫᱟᱜ ᱟᱢ ᱫᱚ ᱱᱩᱱ ᱢᱟᱨᱟᱝ ᱦᱚᱲᱮᱢ ᱵᱤᱵᱷᱨᱚᱢ ᱠᱮᱫᱮᱭᱟ? ᱚᱱᱠᱟ ᱨᱟᱡᱽ ᱮ ᱢᱮᱱ ᱠᱮᱫ ᱛᱮ ᱚᱱᱛᱮ ᱱᱚᱛᱮ ᱯᱮᱭᱟ ᱫᱟᱭ ᱠᱩᱞ ᱠᱮᱫ ᱠᱚᱣᱟ᱾ ᱠᱷᱟᱱ ᱜᱮ ᱩᱱᱠᱩ ᱫᱚ ᱥᱩᱴᱤᱡ ᱥᱩᱴᱤᱡ ᱛᱮᱠᱚ ᱪᱟᱞᱟᱣ ᱮᱱᱟ᱾ ᱟᱫᱚ ᱠᱟᱛᱷᱟᱭ ᱢᱤᱫᱴᱟᱝ ᱯᱮᱭᱟᱫᱟ ᱫᱚ ᱥᱩᱴᱤᱡ ᱧᱟᱢ ᱠᱮᱫᱮᱭᱟᱭ ᱩᱱᱤ ᱢᱟᱦᱨᱟ ᱟᱹᱭᱢᱟᱹᱭ ᱜᱮ᱾ ᱟᱫᱚ ᱩᱱᱤ ᱠᱷᱚᱱ ᱦᱮᱨᱮᱞ ᱛᱮᱫ ᱜᱮ᱾ ᱠᱷᱟᱱ ᱜᱮ ᱩᱱᱤ ᱢᱟᱦᱨᱟ ᱦᱚᱸᱭ ᱟᱸᱜᱚᱪ ᱠᱮᱫᱟ, ᱦᱮᱸ, ᱤᱧ ᱜᱤᱧ ᱨᱚᱲ ᱟᱠᱟᱫᱟ ᱢᱮᱱᱛᱮ᱾ ᱟᱫᱚ ᱯᱮᱭᱟᱫᱟ ᱠᱚ ᱢᱮᱱ ᱠᱮᱫᱟ, ᱟᱪᱪᱷᱟ, ᱵᱳᱜᱮ ᱜᱮᱢ ᱨᱚᱲ ᱟᱠᱟᱫᱟ᱾ ᱢᱮᱱᱠᱷᱟᱱ ᱨᱟᱡᱽ ᱮ ᱢᱮᱱ ᱟᱠᱟᱫ ᱞᱮᱭᱟ, ᱫᱮᱞᱟ ᱵᱚᱱ ᱞᱮ ᱤᱫᱤ ᱢᱮᱭᱟ ᱢᱮᱱᱛᱮ᱾ ᱨᱟᱡᱽ ᱱᱟᱦᱟᱜ ᱵᱚᱠᱥᱤᱥ ᱮ ᱮᱢᱟᱢᱟ᱾ ᱠᱷᱟᱱ ᱜᱮ ᱩᱱᱤ ᱢᱟᱦᱨᱟ ᱫᱚ ᱟᱹᱰᱤ ᱨᱟᱹᱥᱠᱟᱹ ᱠᱟᱛᱮ ᱚᱲᱟᱜ ᱛᱮᱭ ᱵᱚᱞᱚᱭᱮᱱ ᱛᱮ, ᱫᱟᱠᱟ ᱡᱚᱢ ᱠᱟᱛᱮ ᱰᱮᱸᱜᱟᱣ ᱯᱷᱮᱨᱟᱣ ᱵᱟᱲᱟ ᱜᱚᱫ ᱮᱱᱛᱮ ᱯᱮᱭᱟᱫᱟᱭ ᱢᱮᱛᱟᱫᱮᱭᱟ, ᱫᱮᱞᱟᱝ ᱨᱟᱡᱽ ᱴᱷᱮᱡ ᱤᱫᱤᱧ ᱢᱮ᱾ ᱟᱫᱚ ᱠᱟᱛᱷᱟᱭ ᱨᱟᱡᱽ ᱴᱷᱮᱱᱮ ᱤᱫᱤ ᱥᱮᱴᱮᱨ ᱠᱮᱫᱮ ᱠᱷᱟᱱ ᱫᱚ ᱨᱟᱡᱽ ᱠᱚ ᱠᱷᱚᱵᱚᱨ ᱟᱫᱮᱭᱟ, ᱵᱟᱝᱢᱟ ᱩᱱᱤ ᱦᱚᱲ ᱫᱚᱞᱮ ᱟᱹᱜᱩ ᱟᱠᱟᱫᱮᱭᱟ᱾ ᱠᱷᱟᱱ ᱜᱮ ᱨᱟᱡᱽ ᱮ ᱢᱮᱱ ᱠᱮᱫᱟ, ᱢᱟ ᱩᱱᱤ ᱦᱚᱲ ᱫᱚ ᱵᱟᱨᱟᱦᱤ ᱛᱮ ᱛᱚᱞᱮ ᱯᱮ᱾ ᱠᱷᱟᱱ ᱜᱮ ᱥᱟᱹᱨᱤ ᱜᱮ ᱵᱟᱨᱟᱦᱤ ᱛᱮᱠᱚ ᱛᱚᱞ ᱠᱮᱫᱮᱭᱟ᱾ ᱟᱨ ᱨᱟᱡᱽ ᱮ ᱠᱩᱞᱤᱭᱮ ᱠᱟᱱᱟ, ᱢᱟ ᱞᱟᱹᱭ ᱢᱮ, ᱛᱤᱥᱮᱢ ᱧᱮᱞ ᱠᱮᱫᱮᱭᱟ ᱨᱟᱡᱽ ᱟᱜ ᱞᱟᱡ ᱨᱮ ᱦᱚᱨᱚ ᱵᱚᱞᱚᱜ ᱫᱚ? ᱫᱮ ᱚᱱᱟ ᱥᱟᱹᱵᱩᱫ ᱢᱮ, ᱟᱨ ᱵᱟᱝᱠᱷᱟᱱ ᱟᱢ ᱫᱚᱞᱮ ᱜᱚᱡ ᱢᱮᱭᱟ᱾ ᱟᱢ ᱫᱚ ᱨᱟᱡᱽ ᱞᱮᱠᱟᱱ ᱦᱚᱲᱮᱢ ᱞᱟᱡᱟᱣ ᱠᱮᱫᱮ ᱫᱚ᱾ ᱫᱮ ᱚᱱᱟ ᱥᱟᱹᱵᱩᱫ ᱯᱩᱨᱟᱹ ᱢᱮ, ᱥᱮ ᱪᱮᱫ ᱮᱢ ᱢᱮᱱ ᱮᱫᱟ?" ᱟᱫᱚ ᱩᱱᱨᱮ ᱢᱟᱦᱨᱟᱭ ᱢᱮᱱ ᱠᱮᱫᱟ, "ᱤᱭᱟᱹ ᱨᱟᱡᱟ ᱥᱟᱦᱮᱵᱽ, ᱦᱚᱨᱚᱵᱚᱞᱚᱜ ᱫᱚ ᱵᱟᱹᱧ ᱧᱮᱞ ᱟᱠᱟᱫᱮᱭᱟ, ᱢᱮᱱᱠᱷᱟᱱ ᱢᱤᱫᱴᱷᱮᱱ ᱴᱟᱠᱟᱧ ᱧᱮᱞ ᱟᱠᱟᱫᱟ᱾ ᱟᱫᱚ ᱚᱱᱟ ᱤᱭᱟᱹᱛᱮ ᱤᱧ ᱵᱟᱹᱦᱩ ᱫᱚᱧ ᱵᱤᱰᱟᱹᱣᱮ ᱠᱟᱱ ᱛᱟᱦᱮᱸᱫ, ᱵᱷᱟᱞᱟ ᱚᱱᱟ ᱴᱟᱠᱟ ᱫᱚᱧ ᱟᱹᱜᱩ ᱞᱮᱠᱷᱟᱱ ᱫᱚᱭ ᱞᱟᱹᱭ ᱵᱟᱲᱟᱭᱟ ᱥᱮ ᱵᱟᱝ? ᱚᱱᱠᱟ ᱦᱩᱫᱤᱥ ᱵᱟᱲᱟ ᱠᱟᱛᱮᱧ ᱢᱮᱱ ᱠᱮᱫᱟ, ᱵᱷᱟᱞᱟ ᱱᱚᱝᱠᱟ ᱤᱧ ᱵᱟᱹᱦᱩ ᱫᱚᱧ ᱢᱮᱛᱟᱭᱟ, ᱵᱷᱟᱞᱟ ᱱᱚᱣᱟ ᱠᱟᱛᱷᱟ ᱫᱚ ᱪᱮᱫ ᱮ ᱢᱮᱛᱟᱜᱼᱟ? ᱞᱟᱹᱭᱟᱭ ᱥᱮ ᱵᱟᱝ? ᱡᱩᱫᱤᱭ ᱞᱟᱹᱭ ᱵᱟᱲᱟᱭ ᱠᱷᱟᱱ ᱚᱱᱟ ᱴᱟᱠᱟ ᱫᱚ ᱵᱟᱹᱧ ᱟᱹᱜᱩᱭᱟ, ᱟᱨ ᱵᱟᱭ ᱞᱟᱹᱭ ᱵᱟᱲᱟᱭ ᱠᱷᱟᱱ ᱫᱚᱧ ᱟᱹᱜᱩᱭᱟ᱾ ᱟᱫᱚ ᱚᱱᱮ ᱮᱱᱛᱮ ᱡᱮᱢᱚᱱᱤᱧ ᱢᱮᱛᱟᱫᱮᱭᱟ, ᱛᱮᱢᱚᱱ ᱜᱮᱭ ᱞᱟᱹᱭ ᱜᱚᱫ ᱠᱮᱫᱟ᱾ ᱠᱷᱟᱱᱤᱧ ᱢᱮᱱ ᱠᱮᱫᱟ, ᱱᱩᱭ ᱫᱚ ᱟᱹᱜᱩ ᱞᱮ ᱨᱮᱦᱚᱸ ᱚᱦᱚᱭ ᱩᱠᱩ ᱠᱮᱭᱟ ᱢᱮᱱᱛᱮ᱾ ᱟᱫᱚ ᱚᱱᱟ ᱤᱭᱟᱹᱛᱮ ᱴᱟᱠᱟ ᱦᱚᱸ ᱵᱟᱹᱧ ᱟᱹᱜᱩ ᱞᱮᱫᱟ᱾" ᱟᱫᱚ ᱨᱟᱡᱽ ᱮ ᱢᱮᱱ ᱠᱮᱫᱟ, "ᱚᱠᱟᱨᱮᱢ ᱧᱮᱞ ᱟᱠᱟᱫᱟ?" ᱩᱱᱤ ᱢᱟᱦᱨᱟᱭ ᱢᱮᱱ ᱠᱮᱫᱟ, "ᱛᱚᱞ ᱞᱟᱲᱟᱧ ᱯᱮ, ᱛᱚᱵᱮᱧ ᱞᱟᱹᱭ ᱟᱯᱮᱭᱟ᱾" ᱟᱫᱚ ᱠᱟᱛᱷᱟᱭ ᱛᱚᱞ ᱠᱚ ᱞᱟᱲᱟ ᱠᱮᱫᱮᱭᱟ᱾ ᱨᱟᱡᱽ ᱮ ᱢᱮᱱ ᱠᱮᱫᱟ, "ᱢᱟ ᱞᱟᱹᱭ ᱢᱮ, ᱛᱤᱱᱟᱹᱜ ᱢᱮᱱᱟᱜᱼᱟ ᱟᱨ ᱚᱠᱟᱨᱮ?" ᱩᱱᱤ ᱢᱟᱦᱨᱟᱭ ᱢᱮᱱ ᱠᱮᱫᱟ, "ᱯᱩᱱᱭᱟ ᱜᱷᱟᱜᱽᱨᱟ ᱢᱮᱱᱟᱜᱼᱟ, ᱟᱫᱚᱧ ᱩᱫᱩᱜ ᱟᱯᱮ ᱠᱷᱟᱱ ᱤᱧ ᱫᱚ ᱛᱤᱱᱟᱹᱜ ᱯᱮ ᱤᱢᱟᱹᱧᱟ?" ᱨᱟᱡᱽ ᱮ ᱢᱮᱱ ᱠᱮᱫᱟ, "ᱚᱱᱟ ᱫᱚ ᱵᱟᱨᱟᱵᱟᱨᱤ ᱛᱮᱵᱚᱱ ᱦᱟᱹᱴᱤᱧᱟ᱾" ᱠᱷᱟᱱ ᱜᱮ ᱚᱸᱰᱮᱭ ᱟᱹᱭᱩᱨ ᱤᱫᱤ ᱠᱮᱫ ᱠᱚᱛᱮ ᱠᱚ ᱞᱟ ᱠᱮᱫᱟ᱾ ᱩᱱᱤ ᱵᱟᱨ ᱜᱷᱟᱜᱽᱨᱟ ᱠᱚ ᱮᱢᱟᱫᱮᱭᱟ ᱟᱨ ᱨᱟᱡᱽ ᱵᱟᱨ ᱜᱷᱟᱜᱽᱨᱟᱭ ᱤᱫᱤ ᱠᱮᱫᱟ᱾ ᱟᱫᱚ ᱩᱱᱤ ᱢᱟᱦᱨᱟ ᱦᱚᱸᱭ ᱠᱤᱥᱟᱹᱲ ᱩᱛᱟᱹᱨ ᱮᱱᱟ᱾ ᱟᱨ ᱠᱟᱹᱦᱱᱤ ᱦᱚᱸ ᱱᱚᱰᱮ ᱜᱮ ᱢᱩᱪᱟᱹᱫ ᱮᱱᱟ᱾ ᱢᱟ ᱛᱟᱦᱚᱞᱮ ᱠᱟᱹᱦᱱᱤ ᱛᱮᱫ ᱵᱚᱱ ᱠᱩᱥᱤᱭᱟᱫ ᱠᱷᱟᱱ ᱢᱤᱫᱴᱟᱝ ᱞᱟᱭᱤᱠ ᱟᱨ ᱜᱟᱛᱮ ᱠᱚᱴᱷᱮᱱ ᱥᱮᱭᱟᱨ ᱫᱚ ᱟᱞᱚ ᱵᱚᱱ ᱦᱤᱲᱤᱧ ᱢᱟ᱾